ᱟᱨ ᱡᱟᱦᱟᱸ ᱛᱤᱱᱟᱹᱜ ᱜᱮ ᱟᱵᱚ ᱡᱚ ᱞᱳᱵᱷᱚ ᱢᱮᱱᱟᱜᱼᱟ, ᱡᱟᱦᱟᱸ ᱵᱚᱱ ᱵᱷᱟᱹᱵᱤᱭᱮᱫ ᱫᱚ, ᱡᱚᱦᱟᱨ ᱞᱮᱠᱷᱟᱱ ᱯᱚᱨᱤᱠᱠᱷᱟ ᱨᱤᱧ ᱯᱟᱥᱟ, ᱡᱚᱦᱟᱨ ᱞᱮᱠᱷᱟᱱ ᱜᱟᱹᱰᱤᱧ ᱠᱤᱨᱤᱧᱟ, ᱡᱚᱦᱟᱨ ᱞᱮᱠᱷᱟᱱ ᱴᱟᱠᱟ ᱦᱤᱡᱩᱜᱼᱟ, ᱡᱚᱦᱟᱨ ᱞᱮᱠᱷᱟᱱ ᱦᱩᱲᱩ ᱟᱹᱰᱤ ᱵᱷᱟᱹᱜᱤ, ᱢᱟᱱᱮ, ᱤᱧᱤᱧ ᱚᱢᱚᱱ ᱫᱟᱲᱮᱭᱟᱜᱼᱟ ᱱᱤᱭᱟᱹ ᱫᱷᱟᱣ ᱠᱩᱭᱤᱱᱴᱟᱞ ᱠᱩᱭᱤᱱᱴᱟᱞ ᱦᱩᱲᱩ, ᱱᱚᱣᱟ ᱠᱚᱫᱚ ᱡᱷᱚᱛᱚ ᱮᱲᱮ ᱠᱟᱱᱟ᱾ ᱵᱚᱸᱜᱟ ᱵᱩᱨᱩ ᱦᱚᱸ ᱵᱟᱭ ᱜᱚᱲᱚᱣᱟᱢᱟ, ᱡᱟᱦᱟᱸᱭ ᱵᱚᱸᱜᱟ ᱦᱚᱸ ᱵᱟᱭ ᱜᱚᱲᱚᱣᱟᱢᱟ ᱟᱢ ᱛᱤᱱ ᱵᱷᱳᱨ ᱵᱟᱢ ᱪᱷᱩᱴᱟᱹᱜᱼᱟ᱾ ᱦᱩᱲᱩ ᱟᱢ ᱚᱢᱚᱱ ᱥᱟᱱᱟᱭᱮᱫ ᱢᱮᱭᱟ ᱛᱚ, ᱟᱨᱡᱟᱣ ᱥᱟᱱᱟᱭᱮᱫ ᱢᱮᱭᱟ ᱛᱚ, ᱛᱚᱵᱮ ᱫᱚ ᱵᱟᱹᱫᱽ ᱨᱮ ᱚᱱᱠᱟ ᱜᱮ ᱪᱟᱥ ᱦᱩᱭᱩᱜᱼᱟ, ᱚᱱᱟ ᱡᱚᱛᱚᱱ ᱦᱩᱭᱩᱜᱼᱟ᱾ ᱪᱟᱹᱠᱨᱤ ᱥᱟᱱᱟᱭᱮᱫ ᱢᱮᱭᱟ ᱛᱚ, ᱚᱱᱠᱟ ᱯᱟᱲᱦᱟᱣ ᱦᱩᱭᱩᱜᱼᱟ᱾ ᱜᱟᱹᱰᱤ ᱢᱚᱴᱚᱨ ᱠᱤᱨᱤᱧ ᱥᱟᱱᱟᱭᱮᱫ ᱢᱮᱭᱟ ᱛᱚ, ᱵᱤᱡᱽᱱᱮᱥ ᱦᱩᱭᱩᱜᱼᱟ, ᱴᱟᱠᱟ ᱥᱮᱵᱷᱤᱝ ᱦᱩᱭᱩᱜᱼᱟ᱾ ᱪᱟᱹᱠᱨᱤ ᱠᱟᱛᱮᱫ ᱵᱟᱠᱷᱟᱡ ᱵᱤᱡᱽᱱᱮᱥ ᱠᱟᱛᱮᱫ ᱴᱟᱠᱟ ᱡᱟᱦᱟᱸ ᱞᱮᱠᱟ ᱨᱮᱜᱮ ᱥᱮᱵᱷᱤᱝ ᱦᱩᱭᱩᱜᱼᱟ᱾ ᱟᱞᱚᱢ ᱮᱱᱡᱚᱭ ᱜᱤᱰᱤᱭᱟ, ᱯᱟᱹᱨᱣᱟᱹ ᱧᱩ ᱛᱮ, ᱦᱟᱺᱰᱤ ᱧᱩ ᱛᱮ ᱟᱞᱚᱢ ᱠᱷᱚᱨᱪᱟ ᱜᱤᱰᱤᱭᱟ᱾ ᱥᱮᱵᱷᱤᱝ ᱢᱮ, ᱫᱚᱦᱚ ᱡᱟᱣᱨᱟᱭ ᱢᱮ, ᱤᱱᱟᱹ ᱯᱚᱨᱮ ᱚᱱᱟ ᱛᱮᱜᱮ ᱜᱟᱹᱰᱤ ᱢᱚᱴᱚᱨᱮᱢ ᱠᱤᱨᱤᱧᱟ, ᱨᱟᱱ ᱢᱩᱨᱜᱟᱹᱱ ᱮᱢ ᱠᱤᱨᱤᱧᱟ, ᱚᱲᱟᱜ ᱫᱩᱣᱟᱹᱨᱮᱢ ᱠᱮᱴᱮᱡᱟ᱾ ᱡᱩᱫᱤᱢ ᱥᱮᱵᱷᱤᱝᱟ ᱴᱟᱠᱟ ᱟᱨ ᱡᱩᱫᱤ ᱢᱚᱱᱮ ᱠᱮᱴᱮᱡ ᱠᱟᱛᱮ ᱮᱢ ᱠᱟᱹᱢᱤᱭ ᱠᱷᱟᱱ, ᱴᱟᱠᱟ ᱱᱤᱦᱟᱹᱛᱤᱢ ᱨᱳᱡᱽᱜᱟᱨᱟ᱾ ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ᱾ ᱱᱚᱣᱟ ᱵᱷᱤᱰᱤᱭᱳ ᱦᱟᱸᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱴᱷᱤᱠᱟᱹ ᱫᱟᱲᱮᱭᱟᱜᱼᱟ ᱵᱚᱱ ᱪᱮᱫ ᱠᱟᱛᱷᱟ ᱠᱚ ᱢᱮᱱᱟᱜ ᱠᱟᱜᱼᱟ ᱱᱚᱣᱟ ᱵᱷᱤᱰᱤᱭᱳ ᱵᱷᱤᱛᱤᱨ ᱨᱮ᱾ ᱛᱚ ᱡᱟᱦᱟᱸ ᱞᱮᱠᱟ ᱴᱟᱭᱴᱮᱞ ᱤᱧ ᱮᱢ ᱠᱟᱣᱜᱼᱟ, ᱟᱭᱳ ᱵᱟᱵᱟ ᱜᱮ ᱡᱤᱣᱤᱫ ᱵᱚᱸᱜᱟ ᱵᱩᱨᱩ ᱫᱚ᱾ ᱥᱟᱹᱨᱤ ᱜᱮ ᱵᱚᱭᱦᱟ ᱢᱤᱥᱤ ᱠᱚ, ᱟᱭᱳ ᱵᱟᱵᱟ ᱜᱮ ᱡᱤᱣᱤᱫ ᱵᱚᱸᱜᱟ ᱵᱩᱨᱩ ᱫᱚ᱾ ᱟᱫᱚ ᱛᱮᱦᱮᱧ ᱦᱟᱸᱜ ᱢᱚᱦᱟ ᱥᱤᱵᱚᱨᱟᱛᱨᱤ ᱠᱟᱱᱟ᱾ ᱟᱫᱚ ᱱᱚᱣᱟ ᱩᱯᱚᱞᱚᱠᱠᱷᱮ ᱟᱹᱰᱤᱜᱟᱱ ᱠᱷᱮᱨᱣᱟᱲ ᱚᱲᱟᱜ ᱨᱮᱱ ᱦᱚᱯᱚᱱ ᱮᱨᱟ ᱠᱚ, ᱵᱟᱹᱦᱩ ᱠᱩᱲᱤ ᱠᱚ ᱵᱚᱸᱜᱟ ᱵᱩᱨᱩ ᱦᱟᱸᱜ ᱠᱚ ᱥᱮᱱᱚᱜᱼᱟ ᱥᱤᱵᱚ ᱢᱚᱱᱫᱤᱨ ᱛᱮ ᱵᱚᱸᱜᱟ ᱵᱟᱠᱷᱨᱟ᱾ ᱟᱫᱚ ᱛᱮᱦᱮᱧ ᱡᱟᱦᱟᱸᱭ ᱠᱚᱜᱮ ᱠᱚ ᱵᱚᱸᱜᱟᱭᱟ, ᱢᱟᱱᱮ ᱩᱱᱤ ᱫᱚ ᱪᱷᱟᱹᱛᱤᱠ ᱦᱩᱭᱮᱱ, ᱥᱟᱱᱛᱟᱲ ᱦᱩᱭᱮᱱ, ᱡᱚᱛᱚ ᱦᱚᱲᱟᱜ ᱜᱮ ᱢᱤᱢᱤᱫᱴᱟᱝ ᱠᱩᱠᱢᱩ ᱛᱟᱦᱮᱱᱟ᱾ ᱠᱩᱠᱢᱩ ᱫᱚ ᱚᱠᱟ ᱞᱮᱠᱟ? ᱵᱟᱹᱦᱩ ᱠᱩᱲᱤ ᱫᱚ ᱦᱟᱸᱜ ᱮ ᱪᱟᱞᱟᱜᱼᱟᱭ ᱟᱡᱟᱜ ᱯᱷᱮᱢᱮᱞᱤ ᱨᱮ ᱡᱮᱢᱚᱱ ᱥᱩᱠ ᱥᱟᱱᱛᱤ ᱦᱩᱭᱩᱜ ᱢᱟ, ᱟᱡ ᱡᱟᱢᱟᱭ ᱡᱮᱢᱚᱱ ᱟᱞᱚᱭ ᱵᱩᱞᱩᱜ ᱢᱟᱭ, ᱟᱡ ᱡᱟᱢᱟᱭ ᱡᱮᱢᱚᱱᱮ ᱤᱱᱠᱚᱢ ᱢᱟᱭ, ᱴᱟᱠᱟ ᱯᱩᱭᱥᱟᱹ ᱛᱮᱠᱚ ᱠᱤᱥᱟᱹᱬᱚᱜ ᱢᱟ᱾ ᱠᱩᱲᱤ ᱜᱤᱫᱽᱨᱟᱹᱭ ᱵᱚᱸᱜᱟᱭᱟ ᱱᱚᱣᱟ ᱠᱷᱟᱹᱛᱤᱨ ᱚᱞ ᱯᱟᱲᱦᱟᱣ ᱨᱮ ᱥᱟᱠᱥᱮᱥᱚᱜ ᱢᱟᱹᱧ, ᱟᱨ ᱵᱟᱠᱷᱟᱡ ᱫᱚ ᱵᱷᱟᱹᱜᱤ ᱚᱲᱟᱜ ᱨᱤᱧ ᱡᱟᱶᱟᱭᱚᱜ ᱢᱟ᱾ ᱡᱩᱣᱟᱹᱱ ᱠᱩᱲᱤ ᱠᱚ ᱚᱱᱟ ᱠᱚᱠᱚ ᱵᱚᱸᱜᱟᱭᱟ᱾ ᱟᱨ ᱠᱚᱲᱟ ᱜᱤᱫᱽᱨᱟᱹ ᱦᱚᱸ ᱵᱟᱹᱛᱤ ᱠᱚ ᱞᱟᱜᱟᱣ, ᱩᱱᱠᱩ ᱫᱚ ᱱᱚᱣᱟ ᱠᱷᱟᱹᱛᱤᱨ ᱤᱧ ᱡᱮᱢᱚᱱ ᱪᱟᱹᱠᱨᱤᱧ ᱧᱟᱢᱟ᱾ ᱡᱷᱚᱛᱚ ᱦᱚᱲᱟᱜ ᱜᱮ ᱢᱤᱫᱴᱟᱝ ᱱᱟ ᱢᱤᱫᱴᱟᱝ ᱠᱩᱠᱢᱩ ᱛᱟᱦᱮᱱ ᱠᱟᱱᱟ᱾ ᱟᱪᱪᱷᱟ, ᱵᱟᱹᱦᱩ ᱠᱩᱲᱤ ᱡᱚᱠᱷᱚᱱ ᱚᱸᱰᱮ ᱠᱚ ᱵᱚᱸᱜᱟᱭᱮᱫᱼᱟ, ᱞᱟᱹᱭᱮᱫᱼᱟ ᱠᱚ ᱡᱮ ᱟᱞᱮ ᱚᱲᱟᱜ ᱨᱮ ᱥᱟᱱᱛᱤ ᱦᱤᱡᱩᱜ ᱢᱟ, ᱢᱟᱱᱮ ᱟᱞᱮᱭᱟᱜ ᱯᱷᱮᱢᱮᱞᱤ ᱨᱮ᱾ ᱟᱠᱚᱣᱟᱜ ᱯᱷᱮᱢᱮᱞᱤ ᱚᱱᱟ ᱵᱚᱸᱜᱟ ᱵᱩᱨᱩ ᱡᱚᱠᱷᱚᱱ ᱚᱠᱟ ᱠᱚ ᱩᱭᱦᱟᱹᱨᱮᱫᱼᱟ, ᱟᱠᱚᱣᱟᱜ ᱯᱷᱮᱢᱮᱞᱤ ᱫᱚ ᱦᱩᱭᱩᱜ ᱠᱟᱱᱟ ᱥᱣᱟᱢᱤ ᱥᱛᱨᱤ, ᱡᱟᱦᱟᱸ ᱠᱤ ᱟᱡ ᱡᱟᱢᱟᱭ ᱟᱨ ᱟᱡ, ᱚᱱᱟ ᱥᱟᱞᱟᱜ ᱛᱮ ᱜᱤᱫᱽᱨᱟᱹ ᱦᱟᱸᱜ ᱵᱟᱨᱭᱟ ᱜᱟᱱ ᱠᱤᱱ ᱛᱟᱦᱮᱸ ᱠᱚᱜᱼᱟ᱾ ᱱᱩᱜᱼᱩ ᱱᱩᱠᱩ ᱟᱡ ᱨᱮᱱ ᱯᱷᱮᱢᱮᱞᱤ ᱫᱚ ᱵᱷᱟᱹᱵᱤᱭᱮᱫ ᱠᱚᱣᱟᱭ, ᱩᱱᱠᱩ ᱵᱷᱟᱹᱵᱤ ᱠᱟᱛᱮᱫ ᱚᱸᱰᱮ ᱫᱚᱭ ᱵᱚᱸᱜᱟᱭᱟ᱾ ᱱᱚᱰᱮ ᱟᱨ ᱵᱟᱨ ᱦᱚᱲ ᱡᱮᱠᱤᱱ ᱛᱟᱦᱮᱱ ᱠᱟᱱ ᱫᱚ, ᱟᱭᱳ ᱟᱨ ᱵᱟᱵᱟ, ᱢᱟᱱᱮ ᱟᱡ ᱨᱤᱱ ᱦᱚᱧᱦᱟᱨ ᱛᱮᱫ ᱦᱟᱲᱟᱢ ᱟᱨ ᱦᱟᱱᱦᱟᱨ ᱛᱮᱫ ᱵᱩᱰᱷᱤ, ᱱᱩᱠᱤᱱ ᱫᱚ ᱩᱱᱤ ᱫᱚ ᱵᱟᱡᱮᱴ ᱨᱮᱫᱚ ᱵᱟᱭ ᱤᱫᱤᱭᱮᱫ ᱠᱤᱱᱟᱭ, ᱟᱡᱟᱜ ᱞᱤᱥᱴ ᱨᱮᱫᱚ ᱵᱟᱭ ᱤᱫᱤᱭᱮᱫ ᱠᱤᱱᱟᱭ᱾ ᱡᱟᱦᱟᱸ ᱠᱷᱟᱹᱛᱤᱨ ᱟᱡᱟᱜ ᱯᱚᱨᱤᱵᱟᱨ ᱨᱮ ᱛᱤᱥ ᱨᱮᱦᱚᱸ ᱟᱫᱚ ᱥᱟᱱᱛᱤ ᱜᱮ ᱵᱟᱭ ᱦᱤᱡᱩᱜ ᱠᱟᱱᱟ᱾ ᱫᱤᱱ ᱦᱤᱞᱳᱜ ᱜᱮ ᱛᱟᱯᱟᱢ ᱠᱷᱟᱹᱯᱟᱹᱨᱤ, ᱫᱤᱱ ᱦᱤᱞᱳᱜ ᱜᱮ ᱤᱱᱠᱟᱹ ᱜᱮ᱾ ᱩᱱᱤ ᱠᱤᱥᱟᱹᱬᱚᱜ ᱥᱟᱱᱟᱭᱮ ᱠᱟᱱᱟ, ᱵᱟᱭ ᱠᱤᱥᱟᱹᱬ ᱫᱟᱲᱮᱭᱟᱜ ᱠᱟᱱᱟ᱾ ᱩᱱᱤ ᱡᱟᱦᱟᱸ ᱠᱩᱠᱢᱩ ᱟᱡ ᱥᱟᱱᱟᱭᱮ ᱠᱟᱱᱟ, ᱱᱚᱝᱠᱟᱧ ᱠᱚᱨᱟᱣᱟ ᱠᱤ ᱦᱟᱱᱠᱟᱧ ᱠᱚᱨᱟᱣᱟ, ᱠᱤᱢᱵᱟ ᱟᱞᱮ ᱪᱤᱠᱟᱹᱛᱮ ᱥᱟᱱᱛᱤ ᱛᱮᱞᱮ ᱛᱟᱦᱮᱱᱟ, ᱛᱤᱥ ᱨᱮᱦᱚᱸ ᱥᱟᱱᱛᱤ ᱛᱮ ᱵᱟᱭ ᱛᱟᱦᱮᱸ ᱫᱟᱲᱮᱭᱟᱜ ᱠᱟᱱᱟ, ᱚᱥᱟᱱᱛᱤ ᱜᱮ ᱫᱤᱱ ᱦᱤᱞᱳᱜ᱾ ᱟᱫᱚ ᱚᱱᱟ ᱠᱷᱟᱹᱛᱤᱨ ᱱᱚᱣᱟ ᱠᱚ ᱧᱮᱞ ᱵᱟᱲᱟ ᱠᱟᱛᱮᱫ ᱦᱟᱸᱜ ᱤᱧ ᱱᱚᱣᱟ ᱵᱷᱤᱰᱤᱭᱳ ᱫᱚ ᱦᱟᱸᱜ ᱤᱧ ᱵᱮᱱᱟᱣᱮᱫᱼᱟ᱾ ᱟᱵᱚ ᱡᱟᱦᱟᱸᱭ ᱜᱤᱫᱽᱨᱟᱹ ᱠᱷᱚᱡ ᱢᱟᱱᱮ ᱦᱟᱨᱟ ᱵᱩᱨᱩ ᱠᱮᱫ ᱵᱚᱱᱟ ᱠᱚ, ᱚᱠᱚᱭ ᱦᱟᱨᱟ ᱵᱩᱨᱩ ᱠᱮᱫ ᱵᱚᱱᱟ? ᱟᱭᱳ ᱵᱟᱵᱟ ᱠᱚ ᱦᱟᱨᱟ ᱵᱩᱨᱩ ᱠᱮᱫ ᱵᱚᱱᱟ ᱵᱮᱠᱮᱞ ᱵᱮᱠᱮᱞ ᱠᱷᱚᱡ᱾ ᱦᱟᱸᱰᱮ ᱱᱟᱰᱮ ᱵᱚᱱ ᱤᱡᱮᱫ ᱛᱟᱦᱮᱸᱜᱼᱟ, ᱡᱚᱢ ᱡᱚᱠᱷᱟᱜ ᱦᱚᱸᱵᱚᱱ ᱤᱡᱮᱫ ᱛᱟᱦᱮᱸᱜ, ᱚᱱᱟ ᱠᱚᱠᱚ ᱥᱟᱯᱷᱟᱭ ᱛᱟᱦᱮᱸᱜᱼᱟ᱾ ᱯᱩᱨᱟᱹ ᱵᱮᱠᱮᱞ ᱵᱮᱠᱮᱞ, ᱪᱮᱫ ᱦᱚᱸ ᱵᱟᱵᱚᱱ ᱵᱟᱰᱟᱭᱟ, ᱯᱩᱨᱟᱹ ᱵᱚᱠᱟ ᱜᱤᱫᱽᱨᱟᱹ᱾ ᱱᱚᱝᱠᱟ ᱠᱚ ᱢᱟᱱᱮ ᱠᱚ ᱛᱩᱞ ᱠᱟᱵᱚᱱᱟ, ᱜᱚᱴᱟ ᱠᱚ ᱟᱥᱮᱱ ᱵᱚᱱᱟ, ᱢᱟᱱᱮ ᱡᱮ ᱛᱤ ᱨᱮ ᱥᱟᱵ ᱠᱟᱛᱮᱫ ᱛᱟᱲᱟᱢ ᱠᱚ ᱪᱮᱫᱟᱜ ᱵᱚᱱᱟ, ᱚᱞ ᱯᱟᱲᱦᱟᱣ ᱦᱚᱪᱚ ᱠᱮᱫ ᱵᱚᱱᱟ ᱠᱚ᱾ ᱢᱩᱪᱟᱹᱫ ᱨᱮ ᱚᱱᱟ ᱫᱚ ᱵᱚᱫᱚᱞᱚᱜ ᱠᱟᱛᱷᱟ, ᱢᱟᱱᱮ ᱵᱚᱫᱚᱞ ᱫᱚ ᱚᱠᱟ, ᱡᱚᱠᱷᱚᱱ ᱟᱭᱳᱼᱵᱟᱵᱟ ᱠᱚ ᱦᱟᱲᱟᱢ ᱵᱩᱲᱦᱤᱜ ᱠᱟᱱᱟ, ᱤᱱᱟᱹ ᱚᱠᱛᱚ ᱨᱮ ᱩᱱᱠᱩ ᱦᱚᱯᱚᱱ ᱦᱚᱯᱚᱱ ᱮᱨᱟ ᱠᱚᱜᱮ, ᱩᱱᱠᱩ ᱜᱮ ᱟᱫᱚ ᱟᱭᱳ ᱵᱩᱰᱷᱤ ᱠᱚ ᱥᱮᱵᱟ ᱠᱚᱣᱟ᱾ ᱚᱠᱟ ᱞᱮᱠᱟ ᱠᱚ ᱥᱮᱵᱟ ᱠᱚᱣᱟ? ᱩᱱᱠᱩ ᱡᱚᱠᱷᱚᱱ ᱵᱮᱰ ᱨᱮᱠᱚ ᱜᱤᱛᱤᱡ ᱛᱷᱤᱨᱚᱜᱼᱟ ᱨᱩᱣᱟᱹ ᱟᱡᱟᱨ ᱛᱮ, ᱩᱱᱠᱩ ᱠᱚᱠᱚ ᱴᱟᱺᱰᱤᱭᱟᱠᱚ, ᱪᱤᱰᱤᱨᱟᱠᱚ ᱵᱮᱰ ᱠᱚᱨᱮ, ᱚᱱᱟ ᱠᱚ ᱟᱵᱚ ᱥᱟᱯᱷᱟ ᱦᱩᱭ ᱟᱵᱚᱱᱟ᱾ ᱩᱱᱠᱩ ᱟᱵᱚ ᱡᱮᱢᱚᱱ ᱵᱚᱱ ᱡᱚᱛᱚᱱ ᱠᱚᱣᱟ, ᱡᱟᱦᱟᱸ ᱞᱮᱠᱟ ᱟᱵᱚ ᱜᱤᱫᱽᱨᱟᱹ ᱨᱮᱠᱚ ᱡᱚᱛᱚᱱ ᱞᱮᱫ ᱵᱚᱱᱟ᱾ ᱱᱚᱜᱼᱚᱭ ᱱᱚᱣᱟ ᱠᱟᱱᱟ ᱨᱤᱭᱮᱞᱤᱴᱤ ᱫᱚ᱾ ᱟᱨ ᱢᱮᱫ ᱢᱟᱲᱟᱝ ᱨᱮ ᱡᱟᱦᱟᱸᱭᱮᱢ ᱧᱮᱞᱮ ᱠᱟᱱᱟ ᱥᱮ, ᱩᱱᱤ ᱩᱱᱤᱜᱮ ᱡᱤᱣᱤᱫ ᱵᱚᱸᱜᱟ ᱵᱩᱨᱩ ᱫᱚ, ᱩᱱᱤ ᱩᱱᱤ ᱴᱷᱮᱡ ᱜᱮ ᱵᱚᱸᱜᱟ ᱵᱩᱨᱩᱭ ᱢᱮ, ᱩᱱᱤ ᱩᱱᱤᱜᱮ ᱡᱤᱣᱤᱫ ᱵᱚᱸᱜᱟ ᱫᱚ, ᱟᱭᱳ ᱟᱨ ᱵᱟᱵᱟ ᱜᱮ᱾ ᱟᱨ ᱵᱟᱫ ᱵᱟᱹᱠᱤ ᱫᱚ ᱫᱩᱱᱤᱭᱟᱹ ᱨᱮᱱ ᱟᱵᱚ ᱫᱚ ᱵᱟᱵᱚᱱ ᱧᱮᱞ ᱠᱟᱜ ᱠᱚᱣᱟ, ᱢᱮᱱᱠᱷᱟᱱ ᱩᱱᱠᱩ ᱵᱚᱸᱜᱟ ᱵᱩᱨᱩ ᱫᱚ ᱟᱵᱚ ᱵᱚᱱ ᱫᱷᱮᱭᱟᱱ ᱫᱟᱲᱮᱭᱟᱠᱚᱣᱟ, ᱡᱟᱦᱟᱸᱭ ᱜᱮᱠᱚ ᱦᱩᱭᱩᱜ, ᱡᱟᱦᱟᱸ ᱫᱷᱚᱨᱚᱢ ᱨᱮᱱ ᱜᱮ, ᱚᱱᱟ ᱫᱚ ᱵᱟᱹᱧ ᱞᱟᱹᱭᱟ, ᱩᱱᱠᱩ ᱫᱚᱵᱚᱱ ᱫᱷᱮᱭᱟᱱ ᱫᱟᱲᱮᱭᱟᱠᱚᱣᱟ᱾ ᱢᱮᱱᱠᱷᱟᱱ ᱩᱱᱠᱩ ᱴᱷᱮᱡ ᱜᱮ ᱡᱟᱹᱥᱛᱤ ᱴᱟᱭᱤᱢ ᱵᱚᱱ ᱮᱢᱮᱜᱼᱟ, ᱡᱟᱦᱟᱸᱭ ᱡᱤᱣᱤᱫ ᱵᱚᱸᱜᱟ ᱵᱩᱨᱩ ᱟᱭᱳ ᱵᱟᱵᱟ, ᱩᱱᱠᱩ ᱴᱷᱮᱡ ᱫᱚ ᱴᱟᱭᱤᱢ ᱫᱚ ᱵᱟᱵᱚᱱ ᱮᱢᱮᱜᱼᱟ᱾ ᱡᱩᱫᱤ ᱨᱩᱣᱟᱹ ᱟᱡᱟᱨ ᱨᱮ ᱯᱟᱲᱟᱜ ᱠᱟᱱᱟ, ᱩᱱᱤ ᱵᱟᱵᱚᱱ ᱥᱮᱵᱟᱭᱮ ᱠᱟᱱᱟ, ᱰᱟᱠᱛᱚᱨ ᱠᱷᱟᱱᱟ ᱦᱚᱸ ᱵᱟᱵᱚᱱ ᱤᱫᱤᱭᱮ ᱠᱟᱱᱟ᱾ ᱛᱚ ᱟᱵᱚ ᱡᱚᱠᱷᱚᱱ ᱨᱩᱣᱟᱹ ᱟᱡᱟᱨ ᱨᱮᱵᱚᱱ ᱯᱟᱲᱟᱣ ᱞᱮᱱᱟ, ᱩᱱ ᱡᱚᱠᱷᱟᱜ ᱢᱟ ᱟᱵᱚᱭ ᱤᱫᱤ ᱞᱮᱫ ᱵᱚᱱᱟ, ᱟᱡ ᱡᱚᱠᱷᱟᱜ ᱫᱚ ᱪᱮᱫᱟᱜ ᱵᱟᱵᱚᱱ ᱤᱫᱤᱭᱮ ᱠᱟᱱᱟ? ᱟᱨᱦᱚᱸ ᱫᱩᱠ ᱠᱟᱛᱷᱟ ᱫᱚ ᱱᱚᱣᱟ, ᱵᱷᱤᱱᱟᱹᱜ ᱠᱟᱱᱟ ᱵᱚᱱ᱾ ᱟᱢ ᱫᱚ ᱮᱴᱟᱜ ᱨᱮ, ᱤᱧ ᱫᱚ ᱮᱴᱟᱜ ᱨᱮ᱾ ᱟᱭᱳ ᱵᱟᱵᱟ ᱦᱟᱲᱟᱢ ᱵᱩᱰᱷᱤ ᱚᱠᱛᱚ ᱮᱴᱟᱜ ᱨᱮᱠᱤᱱ ᱪᱚᱸᱫᱟᱭᱮᱜᱼᱟ, ᱱᱩᱠᱩ ᱦᱚᱯᱚᱱ ᱠᱚ ᱟᱨ ᱵᱟᱝ ᱠᱤᱢᱤᱱ ᱠᱚ ᱱᱩᱠᱩ ᱵᱷᱮᱜᱟᱨ ᱨᱮᱠᱚ ᱪᱚᱸᱫᱟᱭᱮᱜᱼᱟ᱾ ᱟᱨ ᱦᱟᱸᱰᱮ ᱫᱚ ᱦᱟᱸᱜ ᱮᱢ ᱠᱚᱠᱚᱭ ᱠᱟᱱᱟ ᱵᱚᱸᱜᱟ ᱴᱷᱮᱡ ᱫᱚ, ᱤᱧᱟᱹᱜ ᱯᱷᱮᱢᱤᱞᱤ ᱥᱟᱱᱛᱤ ᱨᱮ ᱛᱟᱦᱮᱱ ᱢᱮ᱾ ᱚᱠᱟ ᱯᱷᱮᱢᱤᱞᱤ? ᱟᱢᱟᱜ ᱯᱷᱮᱢᱤᱞᱤ, ᱟᱭᱳ ᱵᱟᱵᱟ ᱵᱟᱫ ᱠᱟᱛᱮ᱾ ᱛᱚ ᱱᱚᱜᱼᱚᱭ ᱱᱚᱣᱟ ᱠᱟᱱᱟ ᱱᱟᱦᱟᱜ ᱡᱩᱜᱽ ᱨᱮᱱᱟᱜ ᱵᱷᱚᱠᱛᱤ ᱨᱮᱱᱟᱜ ᱥᱤᱥᱴᱮᱢ ᱫᱚ᱾ ᱱᱚᱜᱼᱚᱭ ᱱᱚᱣᱟ ᱠᱚ ᱠᱚᱠᱚᱭ ᱠᱟᱱᱟ ᱵᱚᱸᱜᱟ ᱵᱩᱨᱩ ᱴᱷᱮᱡ ᱪᱟᱞᱟᱣ ᱠᱟᱛᱮ᱾ ᱵᱚᱸᱜᱟ ᱵᱩᱨᱩ ᱫᱚᱭ ᱵᱚᱠᱟ, ᱢᱟᱱᱮ ᱵᱚᱸᱜᱟ ᱫᱚᱭ ᱵᱚᱠᱟ ᱜᱮᱭᱟ? ᱡᱟᱦᱟᱸᱭ ᱵᱚᱸᱜᱟ ᱜᱮ ᱦᱩᱭᱮᱱ, ᱡᱟᱦᱟᱸ ᱫᱷᱚᱨᱚᱢ ᱨᱤᱱᱤᱡ ᱵᱚᱸᱜᱟ ᱜᱮ, ᱩᱱᱤ ᱫᱚ ᱪᱮᱫ ᱮ ᱵᱚᱠᱟ ᱜᱮᱭᱟ? ᱭᱟ, ᱩᱱᱤ ᱡᱩᱫᱤ ᱢᱟᱹᱱᱢᱤ ᱵᱮᱱᱟᱣ ᱟᱠᱟᱫ ᱠᱚᱣᱟᱭ, ᱥᱨᱤᱥᱴᱤ ᱟᱠᱟᱫ ᱠᱚᱣᱟᱭ, ᱛᱚᱵᱮ ᱫᱚ ᱩᱱᱤ ᱴᱷᱮᱡ, ᱢᱟᱱᱮ ᱟᱢ ᱴᱷᱤᱠ ᱰᱟᱦᱟᱨ ᱛᱮ ᱟᱹᱜᱩ ᱵᱟᱠᱷᱨᱟ ᱩᱱᱤ ᱴᱷᱮᱡ ᱫᱚ ᱴᱷᱤᱠ ᱦᱚᱨ ᱰᱟᱦᱟᱨ ᱫᱚ ᱢᱮᱱᱟᱜ ᱠᱟᱜ ᱜᱮᱭᱟ᱾ ᱟᱢ ᱜᱮᱢ ᱵᱷᱟᱣᱱᱟ ᱟᱠᱟᱱᱟ, ᱟᱢ ᱜᱮ ᱦᱟᱱᱛᱮ ᱱᱟᱛᱮᱢ ᱥᱮᱱᱚᱜ ᱠᱟᱱᱟ᱾ ᱩᱱᱤ ᱡᱟᱦᱟᱸ ᱞᱮᱠᱟ ᱟᱡ ᱵᱚᱨᱚ ᱮᱢ ᱠᱟᱛᱷᱟ ᱫᱚᱭ ᱮᱢᱟᱢ ᱜᱮᱭᱟ᱾ ᱟᱢ ᱟᱭᱳ ᱵᱟᱵᱟ ᱵᱟᱢ ᱧᱮᱞᱮᱫ ᱠᱤᱱᱟ, ᱵᱟᱢ ᱥᱮᱵᱟᱭᱮᱫ ᱠᱤᱱᱟ, ᱩᱱᱠᱤᱱ ᱦᱟᱲᱟᱢ ᱵᱩᱰᱷᱤ ᱚᱠᱛᱚ ᱵᱟᱢ ᱡᱚᱛᱚᱱᱮᱫ ᱠᱤᱱᱟ, ᱛᱚᱵᱮ ᱫᱚ ᱟᱢᱟᱜ ᱦᱚᱸ ᱚᱱᱠᱟ ᱥᱤᱪᱩᱭᱮᱥᱚᱱ ᱦᱩᱭᱩᱜᱼᱟ᱾ ᱟᱨ ᱪᱤᱠᱟᱹᱛᱮ ᱥᱟᱱᱛᱤ ᱨᱮᱫᱚᱢ ᱛᱟᱦᱮᱱᱟ? ᱟᱢ ᱢᱟ ᱦᱟᱸᱰᱮᱢ ᱚᱥᱟᱱᱛᱤ ᱠᱟᱱ᱾ ᱛᱚ ᱤᱧᱟᱹᱜ ᱞᱟᱹᱭ ᱫᱚ ᱦᱩᱭᱩᱜ ᱠᱟᱱᱟ, ᱢᱮᱫ ᱢᱟᱲᱟᱝ ᱨᱮ ᱧᱮᱞᱮᱫ ᱠᱚᱣᱟ ᱵᱚᱱ ᱟᱭᱳ ᱵᱟᱵᱟ, ᱱᱩᱠᱩ ᱫᱚ ᱯᱩᱨᱟᱹ ᱜᱤᱫᱽᱨᱟᱹ ᱠᱷᱚᱡ ᱵᱚᱱ ᱧᱮᱞ ᱟᱹᱜᱩ ᱠᱟᱜ ᱠᱚᱣᱟ᱾ ᱜᱤᱫᱽᱨᱟᱹ ᱨᱮ ᱡᱟᱱᱟᱢ ᱥᱚᱸᱜᱮ ᱟᱵᱚ ᱵᱚᱸᱜᱟ ᱵᱩᱨᱩ ᱵᱚᱱ ᱴᱷᱤᱠᱟᱹ ᱞᱮᱜᱼᱟ ᱠᱤ? ᱡᱟᱱᱟᱢ ᱮᱱᱟᱹᱧ ᱵᱮᱠᱮᱞ ᱵᱮᱠᱮᱞ ᱡᱚᱠᱷᱟᱜ ᱠᱷᱚᱱᱤᱧ ᱴᱷᱤᱠᱟᱹ ᱞᱮᱜᱼᱟ, ᱚ, ᱱᱩᱭ ᱫᱚ ᱱᱩᱭ ᱵᱚᱸᱜᱟ ᱠᱟᱱᱟᱭ, ᱱᱚᱸᱰᱮ ᱫᱚᱠᱚ ᱵᱚᱸᱜᱟᱭᱟ, ᱱᱚᱣᱟ ᱫᱚ ᱥᱤᱵᱚ ᱵᱚᱸᱜᱟ, ᱱᱚᱸᱰᱮ ᱫᱚ ᱯᱟᱨᱵᱚᱛᱤ ᱵᱚᱸᱜᱟ, ᱱᱚᱸᱰᱮ ᱫᱚ ᱥᱚᱨᱚᱥᱚᱛᱤ ᱵᱚᱸᱜᱟ, ᱱᱚᱣᱟ ᱫᱚ ᱡᱟᱦᱮᱨ ᱜᱟᱲ, ᱱᱚᱣᱟ ᱫᱚ ᱢᱚᱥᱡᱤᱫ ᱠᱟᱱᱟ, ᱱᱚᱣᱟ ᱫᱚ ᱪᱚᱨᱪ ᱠᱟᱱᱟ, ᱱᱚᱣᱟ ᱫᱚ ᱫᱩᱱᱤᱭᱟᱹ ᱨᱚᱠᱚᱢ ᱡᱟᱦᱟᱸ ᱛᱤᱱᱟᱹᱜ ᱜᱮ ᱫᱷᱚᱨᱢᱚ ᱚᱱᱩᱥᱴᱷᱟᱱ ᱢᱮᱱᱟᱜ ᱠᱟᱜᱼᱟ᱾ ᱟᱵᱚ ᱵᱮᱠᱮᱞ ᱵᱮᱠᱮᱞ ᱡᱚᱠᱷᱟᱜ ᱵᱚᱱ ᱵᱟᱲᱟᱭ ᱞᱮᱜᱼᱟ ᱠᱤ? ᱵᱟᱵᱚᱱ ᱵᱟᱲᱟᱭ ᱞᱮᱜᱼᱟ ᱥᱮ? ᱡᱩᱫᱤ ᱵᱟᱵᱚᱱ ᱵᱟᱲᱟᱭ ᱞᱮᱜᱼᱟ, ᱛᱚᱵᱮ ᱫᱚ ᱚᱱᱟ ᱫᱚ ᱵᱟᱝ ᱢᱟᱨᱟᱝᱟ᱾ ᱱᱚᱸᱰᱮ ᱠᱷᱚᱡ ᱜᱮ ᱴᱷᱤᱠᱟᱹᱭ ᱛᱟᱵᱚᱱ ᱯᱮ, ᱚᱱᱟ ᱫᱚ ᱵᱟᱝ ᱢᱟᱨᱟᱝᱟ᱾ ᱩᱱᱠᱩ ᱵᱚᱸᱜᱟ ᱵᱩᱨᱩ ᱫᱚ ᱵᱟᱝ ᱠᱚ ᱢᱟᱨᱟᱝᱟ᱾ ᱚᱠᱚᱭᱮ ᱢᱟᱨᱟᱝᱟᱭ? ᱜᱤᱫᱽᱨᱟᱹ ᱠᱷᱚᱡ ᱵᱮᱠᱮᱞ ᱵᱮᱠᱮᱞ ᱠᱷᱚᱡ ᱚᱠᱚᱭ ᱦᱟᱨᱟ ᱵᱩᱨᱩ ᱠᱮᱫ ᱢᱮᱭᱟ, ᱚᱠᱚᱭ ᱡᱚᱢᱟᱜ ᱮ ᱮᱢᱟᱫ ᱢᱮᱭᱟ, ᱚᱠᱚᱭᱟᱜ ᱡᱚᱢ ᱛᱮ ᱟᱢᱮᱢ ᱵᱟᱧᱪᱟᱣ ᱞᱮᱱᱟ, ᱩᱱᱠᱩ ᱠᱟᱱᱟ ᱠᱚ ᱡᱤᱣᱤᱫ ᱵᱚᱸᱜᱟ ᱵᱩᱨᱩ ᱫᱚ᱾ ᱚᱠᱚᱭ ᱩᱱᱠᱩ ᱫᱚ? ᱩᱱᱠᱩ ᱫᱚ ᱟᱭᱳ ᱵᱟᱵᱟ, ᱡᱟᱦᱟᱸᱭ ᱡᱟᱱᱟᱢ ᱠᱮᱫ ᱢᱮᱭᱟᱭ, ᱫᱷᱟᱹᱨᱛᱤ ᱯᱩᱨᱤ ᱛᱮ ᱟᱹᱜᱩ ᱠᱮᱫ ᱢᱮᱭᱟᱭ, ᱡᱟᱦᱟᱸᱭ ᱟᱭᱳ 10 ᱢᱟᱥ ᱩᱱᱤ ᱞᱟᱡ ᱵᱷᱤᱛᱤᱨ ᱨᱮ ᱫᱚᱦᱚ ᱠᱮᱫ ᱢᱮᱭᱟᱭ, ᱩᱱᱟᱹᱜ ᱠᱚᱥᱴᱚ ᱥᱟᱦᱟᱣ ᱠᱟᱛᱮ ᱮ ᱡᱟᱱᱟᱢ ᱠᱮᱫ ᱢᱮᱭᱟ, ᱡᱟᱦᱟᱸᱭ ᱵᱟᱵᱟ ᱠᱚᱥᱴᱚ ᱥᱟᱦᱟᱣ ᱠᱟᱛᱮ ᱴᱟᱠᱟ ᱯᱩᱭᱥᱟᱹ ᱟᱹᱜᱩ ᱠᱟᱛᱮ ᱟᱢ ᱡᱚᱢᱟᱜ ᱮ ᱡᱩᱜᱟᱹᱣᱟᱜ ᱢᱮᱭᱟ, ᱱᱩᱜᱼᱩ ᱱᱩᱠᱩ ᱠᱟᱱᱟ ᱠᱚ ᱡᱤᱣᱤᱫ ᱵᱚᱸᱜᱟ ᱵᱩᱨᱩ ᱫᱚ᱾ ᱚᱱᱟ ᱠᱷᱟᱹᱛᱤᱨ ᱩᱱᱠᱩ ᱥᱟᱞᱟᱜ ᱥᱩᱫᱟᱹᱭ ᱫᱤᱱ ᱛᱟᱦᱮᱱ ᱢᱮ, ᱢᱤᱫ ᱴᱷᱮᱱ ᱛᱟᱦᱮᱱ ᱢᱮ᱾ ᱟᱡ ᱡᱚᱠᱷᱚᱱ ᱮᱴᱠᱮᱴᱚᱬᱮ ᱨᱮᱠᱚ ᱧᱩᱨᱩᱜᱼᱟ, ᱨᱩᱣᱟᱹᱜ ᱦᱟᱹᱥᱩᱜ ᱨᱮᱠᱚ ᱧᱩᱨᱩᱜᱼᱟ, ᱟᱡᱟᱨ ᱠᱚᱨᱮ, ᱩᱱ ᱡᱚᱠᱷᱚᱱ ᱩᱱᱠᱩ ᱴᱨᱤᱴᱢᱮᱱᱴ ᱠᱚᱢ, ᱟᱨ ᱵᱟᱝ ᱡᱩᱫᱤ ᱦᱚᱸ ᱯᱩᱨᱟᱹ ᱵᱮᱰ ᱨᱮᱠᱚ ᱜᱤᱛᱤᱡ ᱛᱷᱤᱨᱚᱜ ᱠᱟᱱᱟ, ᱴᱟᱺᱰᱤᱭᱟᱜ ᱠᱚ, ᱤᱭᱟᱹᱭᱮᱫ ᱠᱚ, ᱩᱱᱠᱩ ᱤᱱᱟᱹ ᱚᱠᱛᱚ ᱨᱮ ᱥᱮᱵᱟ ᱠᱚᱢ, ᱛᱚᱵᱮ ᱫᱚ ᱱᱚᱣᱟ ᱫᱚ ᱢᱤᱫᱴᱟᱝ ᱯᱩᱱᱱᱚᱢ ᱚᱨᱡᱚᱱᱟ᱾ ᱟᱨ ᱵᱟᱝ ᱱᱚᱜᱼᱚᱭ ᱱᱚᱣᱟ ᱫᱚ ᱟᱢ ᱡᱮᱢ ᱡᱟᱱᱟᱢ ᱞᱮᱱ ᱫᱚ, ᱟᱢ ᱟᱭᱳ ᱵᱟᱵᱟ ᱠᱤᱱ ᱡᱟᱱᱟᱢ ᱞᱮᱫ ᱢᱮ ᱫᱚ, ᱚᱱᱟ ᱵᱟᱠᱷᱨᱟ ᱚᱱᱟ ᱫᱚ ᱟᱢ ᱠᱤᱪᱷᱤᱢ ᱦᱟᱞᱟ ᱠᱮᱫ ᱛᱟᱹᱠᱤᱱᱟ ᱟᱹᱠᱤᱱ ᱪᱮᱛᱟᱱ ᱨᱮ᱾ ᱟᱨ ᱩᱱᱠᱤᱱ ᱟᱢ ᱡᱩᱫᱤ ᱵᱚᱸᱜᱟ ᱵᱩᱨᱩ ᱞᱮᱠᱟᱛᱮᱢ ᱧᱮᱞ ᱠᱤᱱᱟ, ᱱᱩᱠᱤᱱ ᱜᱮ ᱤᱧ ᱨᱮᱱ ᱡᱤᱣᱤᱫ ᱵᱚᱸᱜᱟ ᱵᱩᱨᱩ ᱫᱚ, ᱛᱚᱵᱮ ᱫᱚ ᱡᱟᱦᱟᱸᱭ ᱵᱚᱸᱜᱟ ᱜᱮ ᱦᱩᱭᱮᱱ, ᱡᱟᱦᱟᱸ ᱫᱷᱚᱨᱚᱢ ᱨᱤᱱᱤᱡ ᱵᱚᱸᱜᱟ ᱜᱮ ᱦᱩᱭᱮᱱ, ᱡᱟᱦᱟᱸ ᱨᱮᱜᱮ ᱛᱟᱦᱮᱱ ᱠᱷᱚᱡ, ᱱᱤᱦᱟᱹᱛᱤ ᱟᱢᱟᱜ ᱵᱚᱦᱚᱜ ᱪᱮᱛᱟᱱ ᱨᱮᱫᱚ ᱛᱤ ᱫᱚᱭ ᱮᱢ ᱜᱮᱭᱟᱭ, ᱟᱹᱥᱤᱥᱟᱢ ᱜᱮᱭᱟᱭ᱾ ᱜᱮᱨᱮᱱᱴᱤᱧ ᱞᱟᱹᱭᱮᱜᱼᱟ, 100% ᱮ ᱟᱹᱥᱤᱥ ᱢᱮᱭᱟᱭ, ᱟᱥᱤᱨᱵᱟᱫᱮ ᱮᱢᱟᱢᱟᱭ, ᱡᱩᱫᱤ ᱟᱢ ᱟᱭᱳ ᱵᱟᱵᱟᱢ ᱥᱮᱵᱟ ᱠᱤᱱᱟ᱾ ᱟᱭᱳ ᱵᱟᱵᱟ ᱫᱚᱢ ᱛᱷᱤᱭᱟᱹᱭᱮᱫ ᱠᱤᱱᱟ, ᱟᱭᱳ ᱵᱟᱵᱟ ᱥᱟᱞᱟᱜ ᱮᱢ ᱛᱟᱯᱟᱢ ᱠᱟᱱᱟ, ᱟᱭᱳ ᱵᱟᱵᱟ ᱥᱟᱞᱟᱜ ᱮᱢ ᱵᱤᱱᱟᱹᱜ ᱠᱟᱱᱟ, ᱦᱟᱸᱰᱮ ᱫᱚ ᱪᱟᱞᱟᱣ ᱠᱟᱛᱮ ᱵᱚᱸᱜᱟ ᱵᱩᱨᱩ ᱴᱷᱮᱱ ᱮᱢ ᱫᱷᱮᱭᱟᱱᱚᱜ ᱠᱟᱱᱟ, ᱤᱧ ᱫᱚ ᱥᱟᱱᱛᱤ ᱨᱮ ᱛᱟᱦᱮᱱ ᱢᱟᱹᱧ᱾ ᱡᱤᱵᱚᱱ ᱪᱟᱞᱟᱣ ᱜᱚᱫᱚᱜᱼᱟ ᱠᱷᱮᱨᱣᱟᱲ, ᱥᱟᱱᱛᱤ ᱨᱮ ᱛᱤᱥ ᱨᱮᱦᱚᱸ ᱵᱟᱢ ᱛᱟᱦᱮᱱᱟ ᱡᱩᱫᱤ ᱡᱤᱣᱤᱫ ᱵᱚᱸᱜᱟ ᱵᱩᱨᱩ ᱟᱢ ᱵᱟᱢ ᱠᱷᱟᱹᱛᱤᱨ ᱟᱹᱠᱤᱱᱟ᱾ ᱟᱭᱳ ᱵᱟᱵᱟ ᱡᱩᱫᱤ ᱵᱟᱢ ᱠᱷᱟᱹᱛᱤᱨ ᱟᱹᱠᱤᱱᱟ ᱥᱮ, ᱡᱟᱦᱟᱸ ᱛᱮᱜᱮ ᱥᱮᱱᱚᱜ ᱢᱮ, ᱢᱚᱥᱡᱤᱫ ᱪᱟᱞᱟᱜ ᱢᱮ, ᱪᱚᱨᱪ ᱪᱟᱞᱟᱜ ᱢᱮ, ᱢᱚᱱᱫᱤᱨ ᱪᱟᱞᱟᱜ ᱢᱮ, ᱡᱟᱦᱮᱨ ᱜᱟᱲ ᱪᱟᱞᱟᱜ ᱢᱮ, ᱪᱤᱞᱤ ᱵᱚᱸᱜᱟ ᱦᱚᱸ ᱵᱟᱝ ᱠᱚ ᱠᱚᱭᱚᱜ ᱟᱢᱟ᱾ ᱟᱢ ᱢᱟ ᱡᱤᱣᱤᱫ ᱵᱚᱸᱜᱟ ᱵᱩᱨᱩ ᱜᱮᱢ ᱠᱚᱞᱥᱟ ᱜᱤᱰᱤ ᱠᱮᱫ ᱠᱤᱱ᱾ ᱡᱟᱦᱟᱸᱭ ᱠᱷᱟᱹᱛᱤᱨ ᱱᱚᱣᱟ ᱫᱷᱟᱹᱨᱛᱤ ᱯᱩᱨᱤ ᱛᱮᱢ ᱦᱮᱡ ᱮᱱᱟ, ᱡᱟᱦᱟᱸᱭ ᱪᱮᱫᱟᱜ ᱢᱮᱭᱟᱭ ᱱᱚᱰᱮ ᱵᱚᱸᱜᱟᱭ ᱢᱮ, ᱩᱱᱤ ᱜᱮᱛᱚᱭ ᱞᱟᱹᱭ ᱠᱟᱜ ᱢᱮᱭᱟ, ᱩᱱᱠᱤᱱ ᱵᱚᱸᱜᱟ ᱜᱮᱠᱤᱱ ᱞᱟᱹᱭ ᱠᱟᱜ ᱢᱮᱭᱟ, ᱡᱤᱣᱤᱫ ᱵᱚᱸᱜᱟ ᱜᱮᱠᱤᱱ ᱞᱟᱹᱭ ᱠᱟᱜ ᱢᱮᱭᱟ, ᱱᱚᱰᱮ ᱫᱚ ᱵᱚᱸᱜᱟᱭ ᱢᱮ, ᱱᱚᱰᱮ ᱫᱚ ᱵᱚᱸᱜᱟ ᱢᱮᱱᱟᱭᱟ᱾ ᱩᱱᱠᱤᱱ ᱜᱮ ᱢᱩᱪᱟᱹᱫ ᱨᱮᱢ ᱴᱷᱮᱞᱟᱣ ᱥᱟᱦᱟᱭᱮᱫ ᱠᱤᱱᱟ, ᱟᱢ ᱜᱮᱢ ᱢᱟᱹᱞᱤᱠᱚᱜ ᱠᱟᱱᱟ᱾ ᱚᱦᱚ, ᱵᱚᱸᱜᱟ ᱫᱚ ᱤᱧᱤᱡ ᱠᱟᱱᱟᱭ᱾ ᱚᱠᱚᱭ ᱞᱟᱹᱭᱟᱫ ᱢᱮᱭᱟᱭ ᱱᱩᱭ ᱫᱚ ᱚᱠᱚᱭ ᱵᱚᱸᱜᱟ ᱠᱟᱱᱟᱭ? ᱟᱭᱳ ᱵᱟᱵᱟ ᱜᱮᱠᱤᱱ ᱞᱟᱹᱭ ᱠᱟᱜ ᱢᱮᱭᱟ᱾ ᱛᱚᱵᱮ ᱫᱚ ᱩᱱᱠᱤᱱ ᱫᱚ ᱪᱤᱠᱟᱹᱛᱮᱢ ᱥᱟᱦᱟᱭᱮᱫ ᱠᱤᱱᱟ? ᱠᱟᱛᱷᱟ ᱫᱚ ᱦᱩᱭᱩᱜ ᱠᱟᱱᱟ ᱱᱚᱣᱟ᱾ ᱟᱨ ᱡᱟᱦᱟᱸ ᱛᱤᱱᱟᱹᱜ ᱜᱮ ᱟᱵᱚ ᱞᱳᱵᱷᱚ ᱢᱮᱱᱟᱜᱼᱟ, ᱡᱟᱦᱟᱸ ᱵᱚᱱ ᱵᱷᱟᱹᱵᱤᱭᱮᱫ ᱫᱚ, ᱡᱚᱦᱟᱨ ᱞᱮᱠᱷᱟᱱ ᱯᱚᱨᱤᱠᱠᱷᱟ ᱨᱤᱧ ᱯᱟᱥᱟ, ᱡᱚᱦᱟᱨ ᱞᱮᱠᱷᱟᱱ ᱜᱟᱹᱰᱤᱧ ᱠᱤᱨᱤᱧᱟ, ᱡᱚᱦᱟᱨ ᱞᱮᱠᱷᱟᱱ ᱴᱟᱠᱟ ᱦᱤᱡᱩᱜᱼᱟ, ᱡᱚᱦᱟᱨ ᱞᱮᱠᱷᱟᱱ ᱦᱩᱲᱩ ᱟᱹᱰᱤ ᱵᱷᱟᱹᱜᱤ, ᱢᱟᱱᱮ, ᱤᱧᱤᱧ ᱚᱢᱚᱱ ᱫᱟᱲᱮᱭᱟᱜᱼᱟ ᱱᱤᱭᱟᱹ ᱫᱷᱟᱣ ᱠᱩᱭᱤᱱᱴᱟᱞ ᱠᱩᱭᱤᱱᱴᱟᱞ ᱦᱩᱲᱩ᱾ ᱱᱚᱣᱟ ᱠᱚᱫᱚ ᱡᱷᱚᱛᱚ ᱮᱲᱮ ᱠᱟᱱᱟ᱾ ᱵᱚᱸᱜᱟ ᱵᱩᱨᱩ ᱦᱚᱸ ᱵᱟᱭ ᱜᱚᱲᱚ ᱟᱢᱟᱭ, ᱡᱟᱦᱟᱸᱭ ᱵᱚᱸᱜᱟ ᱦᱚᱸ ᱵᱟᱭ ᱜᱚᱲᱚ ᱟᱢᱟᱭ᱾ ᱟᱢ ᱛᱤᱱ ᱵᱷᱳᱨ ᱵᱟᱢ ᱪᱷᱩᱴᱟᱹᱜᱼᱟ᱾ ᱦᱩᱲᱩ ᱟᱢ ᱚᱢᱚᱱ ᱥᱟᱱᱟᱭᱮᱫ ᱢᱮᱭᱟ ᱛᱚ, ᱟᱨᱡᱟᱣ ᱥᱟᱱᱟᱭᱮᱫ ᱢᱮᱭᱟ ᱛᱚ, ᱛᱚᱵᱮ ᱫᱚ ᱵᱟᱹᱫᱽ ᱨᱮ ᱚᱱᱠᱟ ᱜᱮ ᱪᱟᱥ ᱦᱩᱭᱩᱜᱼᱟ, ᱚᱱᱟ ᱡᱚᱛᱚᱱ ᱦᱩᱭᱩᱜᱼᱟ᱾ ᱪᱟᱹᱠᱨᱤ ᱥᱟᱱᱟᱭᱮᱫ ᱢᱮᱭᱟ ᱛᱚ, ᱚᱱᱠᱟ ᱯᱟᱲᱦᱟᱣ ᱦᱩᱭᱩᱜᱼᱟ᱾ ᱜᱟᱹᱰᱤ ᱢᱚᱴᱚᱨ ᱠᱤᱨᱤᱧ ᱥᱟᱱᱟᱭᱮᱫ ᱢᱮᱭᱟ ᱛᱚ, ᱵᱤᱡᱽᱱᱮᱥ ᱦᱩᱭᱩᱜᱼᱟ, ᱴᱟᱠᱟ ᱥᱮᱵᱷᱤᱝ ᱦᱩᱭᱩᱜᱼᱟ᱾ ᱪᱟᱹᱠᱨᱤ ᱠᱟᱛᱮᱫ ᱵᱟᱠᱷᱟᱡ ᱵᱤᱡᱽᱱᱮᱥ ᱠᱟᱛᱮᱫ ᱴᱟᱠᱟ ᱡᱟᱦᱟᱸ ᱞᱮᱠᱟ ᱨᱮᱜᱮ ᱥᱮᱵᱷᱤᱝ ᱦᱩᱭᱩᱜᱼᱟ᱾ ᱟᱞᱚᱢ ᱮᱱᱡᱚᱭ ᱜᱤᱰᱤᱭᱟ, ᱯᱟᱹᱨᱣᱟᱹ ᱧᱩ ᱛᱮ, ᱦᱟᱺᱰᱤ ᱧᱩ ᱛᱮ ᱟᱞᱚᱢ ᱠᱷᱚᱨᱪᱟ ᱜᱤᱰᱤᱭᱟ᱾ ᱥᱮᱵᱷᱤᱝ ᱢᱮ, ᱫᱚᱦᱚ ᱡᱟᱣᱨᱟᱭ ᱢᱮ, ᱤᱱᱟᱹ ᱯᱚᱨᱮ ᱚᱱᱟ ᱛᱮᱜᱮ ᱜᱟᱹᱰᱤ ᱢᱚᱴᱚᱨᱮᱢ ᱠᱤᱨᱤᱧᱟ, ᱨᱟᱱ ᱢᱩᱨᱜᱟᱹᱱᱮᱢ ᱠᱤᱨᱤᱧᱟ, ᱚᱲᱟᱜ ᱫᱩᱣᱟᱹᱨᱮᱢ ᱠᱮᱴᱮᱡᱟ᱾ ᱡᱩᱫᱤᱢ ᱥᱮᱵᱷᱤᱝᱟ ᱴᱟᱠᱟ ᱟᱨ ᱡᱩᱫᱤ ᱢᱚᱱᱮ ᱠᱮᱴᱮᱡ ᱠᱟᱛᱮᱫ ᱮᱢ ᱠᱟᱹᱢᱤ ᱠᱷᱟᱱ, ᱴᱟᱠᱟ ᱱᱤᱦᱟᱹᱛᱤᱢ ᱨᱳᱡᱽᱜᱟᱨᱟ᱾ ᱟᱨ ᱡᱩᱫᱤ ᱟᱢ ᱢᱚᱱᱮ ᱵᱟᱢ ᱠᱮᱴᱮᱡᱟ, ᱱᱟᱰᱮ ᱴᱟᱠᱟ ᱯᱩᱭᱥᱟᱹ ᱵᱟᱢ ᱨᱳᱡᱽᱜᱟᱨᱟ, ᱦᱟᱺᱰᱤ ᱯᱟᱹᱨᱣᱟᱹᱢ ᱧᱩᱭᱟᱢ, ᱛᱟᱯᱚᱨᱮ ᱵᱚᱸᱜᱟ ᱵᱩᱨᱩ ᱚᱠᱛᱚ ᱡᱚᱠᱷᱚᱱ ᱥᱮᱴᱮᱨᱚᱜᱼᱟ, ᱩᱱ ᱡᱚᱠᱷᱟᱜ ᱫᱚᱢ ᱫᱷᱮᱭᱟᱱᱟ ᱡᱮ ᱤᱧ ᱫᱚ ᱵᱚᱸᱜᱟ ᱴᱟᱠᱟ ᱤᱢᱟᱹᱧ ᱢᱮ, ᱱᱟᱰᱮ ᱵᱤᱞᱰᱤᱝ ᱚᱲᱟᱜ ᱤᱧ ᱵᱮᱱᱟᱣᱟ, ᱱᱷᱟᱝᱠᱟᱹᱭᱟᱹᱧ, ᱦᱟᱝᱠᱟᱹᱭᱟᱹᱧ, ᱦᱚᱯᱚᱱ ᱮᱨᱟᱧ ᱡᱟᱶᱟᱭᱟ, ᱦᱚᱯᱚᱱᱤᱧ ᱵᱟᱯᱞᱟᱭᱟ᱾ ᱚᱠᱟᱨᱮ ᱟᱹᱥᱤᱥ ᱢᱮᱭᱟᱭ ᱵᱷᱟᱹᱭ? ᱚᱠᱟᱨᱮ ᱟᱹᱥᱤᱥ ᱢᱮᱭᱟᱭ? ᱚᱱᱮ ᱚᱱᱠᱟᱧ ᱞᱟᱹᱭ ᱠᱮᱫ ᱠᱟᱛᱷᱟ᱾ ᱟᱢ ᱢᱟ ᱵᱟᱢ ᱠᱟᱹᱢᱤ ᱠᱟᱱ, ᱟᱢᱟᱜ ᱠᱚᱨᱢᱚ ᱡᱟᱦᱟᱸᱭ ᱮᱢ ᱞᱮᱫᱟᱭ ᱵᱷᱚᱜᱚᱵᱟᱱ, ᱡᱟᱦᱟᱸ ᱟᱢᱮ ᱵᱷᱮᱡᱟ ᱞᱮᱫ ᱢᱮᱭᱟᱭ ᱱᱚᱣᱟ ᱫᱷᱟᱹᱨᱛᱤ ᱯᱩᱨᱤ ᱛᱮ ᱪᱚᱴ ᱪᱟᱸᱫᱚ, ᱚᱱᱟ ᱠᱚᱨᱢᱚ ᱟᱢ ᱢᱟ ᱵᱟᱢ ᱠᱚᱨᱟᱣ ᱠᱟᱫ, ᱟᱢ ᱢᱟ ᱵᱟᱢ ᱪᱤᱠᱟᱹ ᱠᱟᱫ, ᱪᱮᱫ ᱦᱚᱸ ᱵᱟᱝ, ᱟᱢᱟᱜ ᱠᱚᱨᱛᱚᱵᱽᱵᱚ ᱜᱮ ᱵᱟᱢ ᱠᱚᱨᱟᱣ ᱠᱟᱫ᱾ ᱟᱢ ᱢᱟᱢ ᱮᱱᱴᱟᱨᱴᱮᱱᱢᱮᱱᱴ ᱫᱩᱱᱤᱭᱟᱹ ᱨᱮᱢ ᱟᱬᱜᱚᱭᱮᱱ ᱛᱮ ᱧᱩ ᱠᱟᱛᱮ ᱵᱩᱞ ᱟᱛᱮ ᱮᱢ ᱜᱩᱲᱫᱟᱹᱣ ᱵᱟᱲᱟᱭᱮᱱᱟ᱾ ᱢᱟᱱᱮ ᱟᱢᱮᱢ ᱵᱷᱟᱹᱵᱤ ᱠᱮᱜᱼᱟ ᱱᱚᱣᱟ ᱡᱤᱣᱤ ᱫᱚ ᱱᱚᱣᱟ ᱠᱟᱱ ᱛᱤᱧᱟᱹ, ᱧᱩ ᱠᱟᱛᱮ ᱤᱧ ᱫᱟᱬᱟ ᱵᱟᱲᱟᱭᱟ, ᱤᱧ ᱜᱩᱲᱫᱟᱹᱜᱼᱟ, ᱵᱚᱸᱜᱟ ᱵᱩᱨᱩ ᱥᱮᱴᱮᱨ ᱡᱚᱠᱷᱟᱜ ᱮᱢ ᱫᱷᱮᱭᱟᱱ ᱧᱚᱜᱮᱜᱼᱟ, ᱪᱮᱫ ᱦᱚᱸ ᱵᱟᱭ ᱦᱩᱭᱩᱜᱼᱟ᱾ ᱡᱤᱣᱤᱫ ᱵᱚᱸᱜᱟ ᱵᱩᱨᱩ ᱠᱷᱟᱹᱛᱤᱨᱟᱭ ᱢᱮ, ᱡᱤᱣᱤᱫ ᱵᱚᱸᱜᱟ ᱵᱩᱨᱩ ᱵᱚᱸᱜᱟᱭ ᱢᱮ᱾ ᱫᱩᱱᱤᱭᱟᱹ ᱨᱤᱱ ᱵᱚᱸᱜᱟ ᱵᱩᱨᱩ ᱫᱚ ᱫᱷᱮᱭᱟᱱ ᱠᱚᱢᱮ, ᱢᱮᱱᱠᱷᱟᱱ ᱡᱤᱣᱤᱫᱤᱡ ᱫᱚ ᱯᱩᱨᱟᱹ ᱵᱚᱸᱜᱟᱭ ᱢᱮ, ᱟᱨ ᱵᱟᱝ ᱩᱱᱤ ᱫᱚ ᱥᱮᱵᱟᱭ ᱢᱮ᱾ ᱡᱟᱦᱟᱸ ᱞᱮᱠᱟ ᱟᱢ ᱜᱤᱫᱽᱨᱟᱹ ᱡᱚᱠᱷᱟᱜ ᱮ ᱥᱮᱵᱟ ᱞᱮᱫ ᱢᱮ, ᱚᱱᱠᱟ ᱜᱮ ᱩᱱᱤ ᱦᱟᱲᱟᱢ ᱵᱩᱲᱦᱤ ᱡᱚᱠᱷᱟᱜ ᱥᱮᱵᱟᱭ ᱢᱮ᱾ ᱛᱚᱵᱮ ᱡᱟᱦᱟᱸᱭ ᱵᱚᱸᱜᱟ ᱜᱮ ᱦᱤᱡᱩᱜ ᱟᱭ, ᱟᱢᱮ ᱟᱹᱥᱤᱥ ᱢᱮᱭᱟ᱾ ᱱᱚᱜᱼᱚᱭ ᱱᱚᱣᱟ ᱫᱚ ᱥᱟᱹᱨᱤ ᱠᱟᱛᱷᱟ ᱠᱟᱱᱟ᱾ ᱱᱚᱜᱼᱚᱭ ᱱᱚᱣᱟ ᱠᱟᱛᱷᱟᱧ ᱞᱟᱹᱭ ᱥᱚᱫᱚᱨ ᱠᱮᱜᱼᱟ᱾ ᱚᱠᱚᱭ ᱠᱚ ᱦᱟᱸᱜ ᱯᱮ ᱵᱩᱡᱷᱟᱹᱣ ᱧᱟᱢᱮᱜᱼᱟ, ᱯᱮ ᱵᱩᱡᱷᱟᱹᱣ ᱧᱟᱢᱟ᱾ ᱡᱩᱫᱤ ᱦᱚᱸ ᱵᱟᱯᱮ ᱵᱩᱡᱷᱟᱹᱣ ᱧᱟᱢᱟ, ᱟᱫᱚ ᱵᱟᱯᱮ ᱵᱩᱡᱷᱟᱹᱣ ᱧᱟᱢᱟ, ᱟᱫᱚ ᱪᱮᱫ ᱤᱧ ᱞᱟᱹᱭᱟ? ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾